ᱱᱚᱣᱟ ᱠᱚᱫᱚ ᱦᱩᱭᱩᱜ ᱠᱟᱱᱟ ᱯᱚᱴᱟ, ᱱᱚᱣᱟ ᱨᱮᱫᱚ ᱤᱡ ᱢᱮᱱᱟᱜᱼᱟ, ᱤᱡ, ᱜᱩᱨᱤᱡ᱾ Over the edge. ᱯᱚᱭᱥᱟ ᱛᱟᱭ ᱢᱮ, ᱵᱟᱭ ᱢᱮᱢᱮᱭᱟ᱾ ᱦᱮᱞᱳ, ᱥᱟᱱᱟᱢ ᱠᱚ ᱡᱚᱦᱟᱨ ᱜᱮ᱾ ᱟᱨ ᱱᱟᱣᱟ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ ᱯᱮᱭᱟ᱾ ᱟᱨ ᱛᱤᱦᱤᱧ ᱫᱚ ᱦᱩᱭᱩᱜ ᱠᱟᱱᱟ ᱮᱠᱮᱵᱟᱨᱮ ᱯᱚᱨᱚᱵᱽ ᱨᱮᱱᱟᱜ ᱛᱟᱞᱟ ᱫᱤᱱ ᱨᱮ ᱯᱟᱲᱟᱣ ᱠᱟᱱᱟ᱾ ᱟᱫᱚ ᱛᱤᱦᱤᱧ ᱫᱚ ᱤᱧ ᱫᱚᱧ ᱦᱮᱡ ᱮᱱᱟ ᱢᱟᱢᱟ ᱛᱟᱠᱚᱣᱟᱜ ᱚᱲᱟᱜ ᱨᱮ, ᱪᱮᱫᱟᱜ ᱪᱚᱝ ᱢᱟᱢᱟᱭ ᱦᱟᱭᱟᱨ ᱟᱹᱜᱩ ᱠᱤᱫᱤᱧᱟ᱾ ᱟᱫᱚ ᱪᱮᱫ ᱞᱟᱹᱜᱤᱫ, ᱚᱱᱟᱧ ᱞᱟᱹᱭ ᱟᱵᱚᱱᱟ ᱦᱟᱸᱜ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚᱵᱮ ᱡᱚᱨᱡᱽ ᱦᱤᱨᱳ ᱢᱮᱱᱟᱭᱟ, ᱢᱟᱥᱮ ᱡᱚᱨᱡᱽ, ᱪᱮᱫ ᱮᱢ ᱞᱟᱹᱭᱟ? ᱪᱮᱫ ᱞᱮᱠᱟ ᱢᱮᱱᱟᱢᱟ ᱢᱟᱥᱮ? ᱢᱚᱡᱽ ᱜᱮ ᱢᱤᱱᱟᱹᱧᱟ, ᱞᱟᱹᱭ ᱢᱮ᱾ ᱯᱮᱠᱮᱴ ᱨᱮ ᱞᱟᱹᱰᱩ ᱡᱚᱢ ᱛᱮᱭ ᱛᱷᱟᱠᱟᱣ ᱪᱟᱵᱟᱣ ᱠᱟᱱᱟ᱾ ᱢᱟᱥᱮ ᱱᱚᱛᱮ ᱠᱚᱭᱚᱜ ᱢᱮ᱾ ᱦᱮᱸ, ᱦᱮᱸ, ᱦᱮᱸ᱾ ᱟᱨ ᱡᱚᱨᱡᱽ ᱫᱚ ᱛᱚᱵᱮ ᱚᱱᱟ ᱯᱮᱠᱮᱴ ᱞᱟᱹᱰᱩᱭ ᱡᱚᱢ ᱞᱮᱫᱟ, ᱦᱚᱸᱜᱼᱚᱭ ᱟᱨᱦᱚᱸ 5 ᱴᱟᱠᱟᱭ ᱧᱟᱢ ᱠᱮᱫᱟ᱾ ᱦᱚᱸᱜᱼᱚᱭ, ᱦᱚᱸᱜᱼᱚᱭ ᱡᱚᱨᱡᱽ ᱛᱟᱢ, ᱦᱚᱸᱜᱼᱚᱭ ᱟᱨᱦᱚᱸᱢ ᱠᱤᱨᱤᱧ ᱠᱟᱛᱮ ᱟᱨᱦᱚᱸᱢ ᱡᱚᱢ ᱠᱮᱫ ᱜᱮ᱾ ᱟᱫᱚ ᱛᱚᱵᱮ ᱠᱷᱟᱱ ᱛᱮᱦᱮᱧ ᱫᱚ ᱱᱤᱛᱚᱜ ᱫᱚ ᱮᱠᱮᱵᱟᱨᱮ ᱥᱩᱠᱨᱤ ᱞᱮ ᱨᱚᱭᱮ ᱞᱟᱹᱜᱤᱫ, ᱪᱮᱫᱟᱜ ᱪᱚᱝ ᱩᱱᱤ ᱫᱚ ᱞᱮ ᱜᱚᱡ ᱴᱷᱤᱠ ᱠᱮᱫᱮᱭᱟ᱾ ᱟᱫᱚ ᱦᱚᱸᱜᱼᱚᱭ ᱫᱟᱜ ᱫᱚ ᱯᱩᱨᱟᱹ ᱞᱚᱞᱚᱭᱮᱱ ᱛᱟᱞᱮᱭᱟ, ᱟᱹᱰᱤ ᱪᱩᱵᱩᱜ ᱞᱚᱞᱚᱭᱮᱱᱟ᱾ ᱡᱩᱫᱤ ᱱᱚᱣᱟ ᱡᱟᱦᱟᱱᱟᱜ ᱵᱚᱦᱚᱜ ᱨᱮ ᱞᱟᱜᱟᱣ ᱞᱮᱠᱷᱟᱡ ᱫᱚ ᱮᱠᱮᱵᱟᱨᱮ ᱢᱩᱸᱰᱨᱟᱹ ᱩᱛᱟᱹᱨᱚᱜᱼᱟ᱾ ᱟᱨ ᱦᱟᱹᱱᱤ ᱚᱱᱛᱮ ᱨᱮ ᱢᱮᱱᱟᱭᱟ ᱥᱩᱠᱨᱤ ᱫᱚᱭ ᱜᱤᱛᱤᱡ ᱦᱟᱛᱟᱲ ᱠᱟᱱᱟ, ᱦᱟᱹᱯᱟᱹᱭ ᱥᱮ ᱦᱟᱹᱯᱟᱹᱭ ᱟᱢ ᱞᱮ᱾ ᱯᱩᱨᱟᱹ ᱩᱱᱤ ᱫᱚ ᱱᱤᱛᱚᱜ ᱫᱚ ᱤᱱᱰᱤᱭᱟᱱ ᱥᱩᱠᱨᱤ ᱧᱮᱞᱚᱜ ᱠᱟᱱᱟ, ᱮᱠᱮᱵᱟᱨᱮ ᱫᱮᱥᱤ ᱥᱩᱠᱨᱤ, ᱤᱝᱨᱮᱡᱤ ᱥᱩᱠᱨᱤ ᱞᱮᱠᱟ ᱮᱥᱮᱞ ᱯᱩᱴᱩᱨ ᱞᱮ ᱧᱮᱞ ᱦᱚᱪᱚᱭᱮᱭᱟ ᱦᱟᱸᱜ᱾ ᱦᱳᱭ, ᱟᱥᱛᱮ ᱟᱥᱛᱮ ᱛᱮ ᱮᱠᱮᱵᱟᱨᱮ, ᱟᱥᱛᱮ ᱟᱥᱛᱮ ᱛᱮ ᱮᱥᱮᱞᱚᱜ ᱠᱟᱱᱟ ᱦᱟᱸᱜ ᱮᱠᱮᱵᱟᱨᱮ᱾ ᱮᱠᱮᱵᱟᱨᱮ ᱞᱮ ᱵᱷᱤᱲᱟᱹᱣ ᱠᱟᱱᱟ, ᱱᱚᱛᱮ ᱧᱚᱜ ᱥᱩᱨ ᱧᱚᱜᱚᱜ ᱢᱮ ᱟᱨᱦᱚᱸ᱾ ᱦᱳᱭ, ᱠᱮᱢᱮᱨᱟᱢᱮᱱ ᱫᱚ ᱮᱠᱮᱵᱟᱨᱮ ᱥᱩᱨ ᱧᱚᱜ ᱟᱨᱦᱚᱸ ᱡᱷᱟᱹᱞ ᱧᱚᱜ᱾ ᱮᱠᱮᱵᱟᱨᱮᱧ ᱵᱷᱤᱲᱟᱹᱣ ᱠᱟᱱᱟ, ᱟᱫᱚ ᱵᱟᱝ ᱫᱚ ᱛᱮᱦᱮᱧ ᱜᱮ ᱯᱷᱟᱥᱴ ᱴᱟᱭᱤᱢ ᱱᱚᱝᱠᱟ ᱫᱚᱧ ᱨᱚᱭᱮ ᱠᱟᱱ, ᱨᱚᱭᱮ ᱫᱚ ᱵᱟᱝ, ᱢᱟᱱᱮᱧ ᱯᱩᱴᱩᱨ ᱫᱤ ᱠᱟᱱᱟ, ᱠᱷᱟᱞᱮ ᱠᱟᱹᱱᱟᱹᱧ ᱟᱨ ᱪᱮᱫ᱾ ᱦᱮᱸ, ᱱᱤᱛᱚᱜ ᱫᱚ ᱮᱠᱮᱵᱟᱨᱮ ᱞᱮ ᱯᱩᱴᱩᱨ ᱠᱮᱫᱮᱭᱟ, ᱱᱤᱛᱚᱜ ᱫᱚ ᱮᱠᱮᱵᱟᱨᱮ ᱮᱥᱮᱞ, ᱮᱥᱮᱞ ᱜᱮᱭᱟ᱾ ᱟᱫᱚ ᱱᱤᱛᱚᱜ ᱫᱚᱞᱮ ᱛᱷᱚᱲᱟ ᱜᱟᱱ ᱨᱚᱝ ᱞᱮ ᱞᱟᱜᱟᱣᱟᱭ ᱞᱟᱹᱜᱤᱫ᱾ ᱟᱫᱚ ᱱᱚᱝᱠᱟ ᱯᱷᱟᱣᱩᱱᱰᱮᱥᱚᱱ ᱞᱟᱜᱟᱣ ᱦᱩᱭᱩᱜᱼᱟ, ᱪᱮᱫ ᱞᱮᱠᱟ ᱢᱮᱫᱦᱟ ᱨᱮ ᱠᱨᱤᱢ ᱞᱟᱜᱟᱣ ᱡᱟᱹᱨᱩᱲᱟ, ᱱᱚᱝᱠᱟ ᱜᱮ ᱱᱚᱸᱰᱮ ᱦᱚᱸ ᱯᱷᱟᱣᱩᱱᱰᱮᱥᱚᱱ ᱞᱟᱜᱟᱣ ᱞᱟᱦᱟᱭ ᱡᱟᱹᱨᱩᱲᱟ᱾ ᱤᱱᱟᱹ ᱠᱟᱛᱮ, ᱦᱳᱭ, ᱟᱨᱦᱚᱸ ᱱᱤᱭᱟᱹ ᱪᱮᱛᱟᱱ ᱨᱮ ᱦᱟᱸᱜ ᱟᱨᱦᱚᱸ ᱦᱤᱡᱩᱜᱼᱟ ᱯᱷᱟᱣᱩᱱᱰᱮᱥᱚᱱ, ᱟᱨ ᱢᱤᱫᱴᱮᱡ ᱯᱷᱟᱣᱩᱱᱰᱮᱥᱚᱱ ᱫᱚ ᱵᱟᱝ, ᱱᱚᱣᱟ ᱫᱚ ᱟᱥᱚᱞᱟᱜ ᱛᱮ᱾ ᱟᱨ ᱱᱚᱛᱮ ᱨᱮᱫᱚ ᱦᱚᱸᱜᱼᱚ ᱚᱱᱟ ᱠᱚᱸᱰᱷᱟ ᱠᱚ, ᱠᱟᱰᱟ ᱠᱚ ᱵᱷᱤᱸᱫᱟᱹᱲ ᱠᱟᱫᱮᱭᱟ᱾ ᱟᱫᱚ ᱱᱩᱭ ᱠᱟᱰᱟ ᱵᱷᱤᱸᱫᱟᱹᱲᱤ ᱚᱯᱟᱨᱮᱥᱚᱱ ᱦᱚᱸᱭ ᱟᱹᱰᱤ ᱮᱠᱥᱯᱟᱨᱴ ᱠᱟᱱ ᱜᱮᱭᱟᱭ᱾ ᱟᱫᱚ ᱟᱹᱰᱤ ᱢᱩᱞᱤᱱ ᱠᱟᱛᱮ ᱵᱟᱝ ᱫᱚᱭ ᱜᱮᱨᱮᱫ ᱠᱟᱱ, ᱚ, ᱛᱷᱚᱲᱟᱭ ᱞᱟᱸᱫᱟ ᱧᱚᱜ ᱮᱫ ᱠᱟᱱ ᱜᱮᱭᱟ᱾ ᱟᱨ ᱱᱚᱛᱮ ᱢᱟᱹᱢᱤ ᱫᱚ ᱪᱚᱞᱤ ᱠᱷᱟᱫᱽᱞᱤ, ᱪᱚᱞᱤ ᱠᱷᱟᱫᱽᱞᱤ ᱞᱟᱹᱜᱤᱫ ᱟᱨ ᱪᱮᱫ ᱱᱤᱛᱚᱜ ᱫᱚ ᱪᱮᱫᱟᱜ ᱪᱚᱝ ᱩᱥᱟᱹᱨᱟ ᱜᱮ ᱦᱟᱸᱜ ᱨᱮᱰᱤᱜ ᱠᱟᱱᱟ᱾ ᱟᱨ ᱱᱤᱛᱚᱜ ᱫᱚ ᱛᱷᱚᱲᱟ ᱜᱟᱱ ᱠᱤᱱ ᱰᱟᱹᱵᱽᱨᱟᱹ ᱥᱟᱯᱷᱟ ᱤᱫᱤ ᱠᱟᱱᱟ᱾ ᱱᱤᱛᱚᱜ ᱫᱚ ᱯᱩᱨᱟᱹ ᱜᱟᱥᱟᱣ ᱥᱟᱯᱷᱟ ᱥᱟᱹᱛ ᱠᱟᱛᱮ ᱱᱤᱛᱚᱜ ᱫᱚ ᱟᱨᱦᱚᱸ ᱱᱤᱛᱚᱜ ᱫᱚ ᱚᱯᱟᱨᱮᱥᱚᱱ ᱦᱩᱭᱩᱜᱼᱟ᱾ ᱟᱹᱰᱤ ᱢᱚᱡᱽ ᱛᱮ ᱜᱮᱫ ᱛᱟᱭ ᱦᱩᱭᱩᱜᱼᱟ᱾ ᱱᱚᱣᱟ ᱠᱚᱫᱚ ᱱᱟᱣᱟ ᱱᱟᱣᱟ ᱦᱚᱲ ᱟᱞᱮ ᱞᱮᱠᱟᱱ ᱠᱚ ᱞᱟᱹᱜᱤᱫ ᱫᱚ ᱵᱟᱝ, ᱤᱧ ᱞᱮᱠᱟᱱ ᱠᱚ ᱞᱟᱹᱜᱤᱫ ᱫᱚ ᱵᱟᱝ᱾ ᱱᱚᱣᱟ ᱠᱚᱫᱚ ᱮᱠᱮᱵᱟᱨᱮ ᱦᱮᱣᱟ ᱦᱚᱲ ᱠᱚᱜᱮ ᱠᱚ ᱫᱟᱲᱮᱭᱟᱜᱼᱟ ᱵᱷᱟᱹᱭ᱾ ᱡᱚᱢ ᱞᱟᱝ ᱦᱟᱱᱮ, ᱮᱠᱮᱵᱟᱨᱮ ᱤᱱ ᱵᱚᱨᱚ ᱥᱤᱱ ᱵᱚᱨᱚ ᱡᱚᱛᱚ ᱩᱰᱩᱠᱮᱱ ᱛᱟᱭᱟ, ᱮᱠᱮᱵᱟᱨᱮ ᱞᱟᱡ ᱠᱚ, ᱯᱚᱴᱟ ᱠᱚ᱾ ᱟᱨ ᱪᱮᱫ? ᱢᱟᱱᱣᱟ ᱯᱚᱴᱟ ᱫᱚ ᱟᱹᱰᱤ ᱞᱟᱹᱴᱩ ᱞᱟᱹᱴᱩ ᱜᱮ ᱢᱮᱱᱟᱜᱼᱟ᱾ ᱮᱠᱮᱵᱟᱨᱮ ᱢᱟᱱᱣᱟ ᱯᱚᱴᱟ ᱫᱚ ᱛᱤᱱᱟᱹᱜ ᱡᱤᱞᱤᱧᱟ ᱵᱟᱲᱟᱭᱟ ᱯᱮ? ᱮᱠᱮᱵᱟᱨᱮ 15 ᱯᱷᱤᱴ ᱠᱷᱚᱱ ᱦᱚᱸ ᱡᱤᱞᱤᱧ ᱦᱩᱭ ᱫᱟᱲᱮᱭᱟᱜᱼᱟ᱾ ᱟᱫᱚ ᱧᱮᱞᱟᱹᱧ ᱯᱮ, ᱤᱧ ᱢᱟ 6 ᱯᱷᱩᱴ ᱦᱚᱸ ᱵᱟᱝ᱾ ᱟᱫᱚ ᱟᱢ ᱫᱚ ᱥᱟᱵ ᱠᱟᱜ ᱢᱮ 12, ᱤᱧᱟᱹᱜ ᱰᱟᱵᱚᱞ ᱦᱚᱸ 12 ᱯᱷᱩᱴ ᱦᱩᱭᱩᱜ ᱠᱟᱱᱟ᱾ ᱟᱫᱚ ᱮᱠᱮᱵᱟᱨᱮ ᱢᱟᱱᱣᱟ ᱟᱫᱚ 15 ᱯᱷᱤᱴ ᱠᱷᱚᱱ ᱦᱚᱸ ᱡᱟᱹᱥᱛᱤ ᱦᱚᱸ ᱦᱩᱭᱩᱜ ᱜᱮᱭᱟ᱾ ᱦᱩᱭᱱᱟ? ᱦᱮᱸ, ᱱᱚᱣᱟ ᱫᱚ ᱦᱩᱭᱩᱜ ᱠᱟᱱᱟ ᱫᱤᱞ᱾ ᱱᱚᱣᱟ ᱫᱤᱞ ᱵᱷᱤᱛᱨᱤ ᱨᱮᱢᱟ ᱚᱠᱚᱭ ᱛᱟᱦᱮᱸ ᱠᱟᱱ ᱛᱟᱭᱟ ᱟᱡ ᱨᱮᱱ ᱰᱟᱨᱞᱤᱝ᱾ ᱟᱫᱚ ᱩᱱᱤ ᱰᱟᱨᱞᱤᱝ ᱫᱚᱭ ᱪᱟᱵᱟᱭᱮᱱᱟ ᱱᱚᱰᱮ᱾ ᱟᱨ ᱱᱚᱣᱟ ᱫᱚ ᱦᱩᱭᱩᱜ ᱠᱟᱱᱟ ᱥᱟᱦᱮᱫ᱾ ᱟᱨ ᱱᱚᱣᱟ ᱫᱚ ᱪᱮᱫ ᱵᱟᱝ ᱠᱚ ᱢᱮᱛᱟᱜᱼᱟ ᱦᱚᱲ ᱛᱮᱫᱚ? ᱪᱮᱫ ᱠᱟᱱᱟ ᱱᱚᱣᱟ ᱫᱚ? ᱱᱚᱜᱼᱚ ᱱᱚᱣᱟ? ᱥᱟᱦᱮᱫ᱾ ᱵᱚᱠᱚ᱾ ᱵᱚᱠᱚ᱾ ᱵᱟᱝ, ᱤᱧ ᱫᱚ ᱵᱟᱝ᱾ ᱵᱚᱠᱚ᱾ ᱦᱮᱸ, ᱵᱚᱠᱚ᱾ ᱦᱮᱸ, ᱦᱮᱸ, ᱚᱱᱟ ᱠᱟᱱᱟ᱾ ᱟᱫᱚ ᱚᱯᱟᱨᱮᱥᱚᱱ ᱵᱷᱮᱛ ᱨᱮᱜᱮ ᱢᱮᱱᱟᱜ ᱞᱮᱭᱟ᱾ ᱟᱨ ᱦᱚᱸᱜᱼᱚᱭ ᱧᱮᱞ ᱢᱮ, ᱦᱚᱸᱜᱼᱚᱭ ᱞᱤᱵᱷᱟᱨ, ᱞᱤᱵᱷᱟᱨ ᱧᱮᱞ ᱯᱮ, ᱞᱤᱵᱷᱟᱨ᱾ ᱟᱹᱰᱤ ᱞᱟᱹᱴᱩ ᱞᱤᱵᱷᱟᱨ᱾ ᱱᱚᱣᱟ ᱠᱟᱱ ᱜᱮᱭᱟ ᱟᱥᱚᱞ ᱞᱤᱵᱷᱟᱨ᱾ ᱞᱟᱹᱴᱩ᱾ ᱦᱚᱸᱜᱼᱚᱭ᱾ ᱚᱱᱟ ᱵᱷᱟᱡᱟᱭ ᱞᱟᱹᱜᱤᱫ᱾ ᱟᱨ ᱱᱚᱣᱟ ᱠᱚᱫᱚ ᱦᱩᱭᱩᱜ ᱠᱟᱱᱟ ᱯᱚᱴᱟ, ᱱᱚᱣᱟ ᱨᱮᱫᱚ ᱤᱡ ᱢᱮᱱᱟᱜᱼᱟ, ᱤᱡ, ᱜᱩᱨᱤᱡ᱾ ᱟᱫᱚ ᱠᱷᱟᱹᱞᱤ ᱡᱤᱞ ᱢᱚᱛᱚ ᱡᱚᱢ ᱠᱟᱛᱮ ᱵᱟᱝ ᱦᱩᱭᱩᱜᱼᱟ ᱛᱚ, ᱛᱷᱚᱲᱟ ᱨᱟᱹᱥᱠᱟᱹ ᱦᱩᱭᱩᱜᱼᱟ ᱛᱚ᱾ ᱱᱚᱜᱼᱚ ᱱᱚᱛᱮ ᱨᱟᱹᱥᱠᱟᱹ ᱞᱟᱹᱜᱤᱫ ᱞᱮ ᱟᱹᱜᱩ ᱠᱟᱫᱟ ᱠᱟᱲᱵᱟ ᱰᱟᱵᱟᱝ, ᱦᱟᱱᱛᱮ, ᱦᱟᱱᱛᱮ, ᱦᱟᱱᱛᱮ ᱧᱮᱞ᱾ ᱩᱱᱠᱩ ᱢᱟᱹᱫᱟᱹᱲᱤᱭᱟᱹ ᱠᱚ ᱢᱮᱱᱟᱜ ᱴᱷᱤᱠ ᱠᱚ ᱜᱮᱭᱟ᱾ ᱦᱟᱹᱱᱤ, ᱦᱟᱹᱱᱤ᱾ ᱟᱹᱰᱤ ᱵᱟᱲᱟᱭ ᱠᱟᱱ ᱛᱟᱞᱮᱭᱟᱭ᱾ ᱱᱩᱭ ᱥᱟᱵᱮ ᱢᱮ, ᱵᱟᱭ ᱢᱮᱢᱮᱭᱟ᱾ ᱟᱫᱚ ᱱᱚᱣᱟ ᱫᱚ ᱛᱷᱚᱲᱟ ᱜᱟᱱ ᱞᱮ ᱨᱟᱯᱟᱜ ᱞᱮᱫᱟ, ᱟᱫᱚ ᱦᱚᱸᱜᱼᱚᱭ ᱧᱮᱞ ᱦᱚᱸ ᱟᱹᱰᱤ ᱥᱤᱵᱤᱞ ᱧᱮᱞᱚᱜ ᱠᱟᱱᱟ᱾ ᱟᱫᱚ ᱢᱟᱥᱮ ᱡᱚᱢ ᱞᱮᱜᱮ᱾ ᱯᱮᱸᱭᱟᱡᱽ ᱟᱨ ᱢᱟᱹᱨᱤᱪ ᱥᱟᱶ ᱥᱟᱵ ᱜᱮ ᱵᱟᱝ ᱥᱟᱵ ᱧᱟᱢᱚᱜ ᱠᱟᱱᱟ, ᱟᱨᱦᱚᱸ ᱚᱱᱠᱟ ᱵᱷᱚᱨᱟᱣ ᱦᱩᱭᱩᱜᱼᱟ᱾ ᱥᱚᱞᱤᱰ᱾ ᱦᱮᱸ, ᱮᱠᱮᱵᱟᱨᱮ ᱥᱟᱹᱛᱚᱜ ᱠᱟᱱᱟ ᱦᱟᱸᱜ, ᱮᱠᱮᱵᱟᱨᱮ ᱛᱮᱭᱟᱨ ᱠᱟᱱᱟ᱾ ᱚᱱᱟᱨᱮ ᱟᱨᱦᱚᱸ ᱦᱟᱱᱟ ᱠᱚᱸᱰᱷᱟ ᱢᱮᱥᱟᱞ ᱦᱩᱭᱩᱜᱼᱟ᱾ ᱟᱨ ᱛᱷᱚᱲᱟ ᱵᱟᱝ ᱠᱷᱟᱡ ᱜᱮ, ᱟᱨ ᱱᱩᱭ ᱢᱤᱫ ᱦᱚᱲ ᱫᱚᱭ ᱥᱟᱹᱨᱫᱤ ᱠᱟᱱᱟ, ᱵᱷᱤᱲᱟᱹᱣ ᱠᱟᱱᱟᱭ ᱦᱟᱸᱜ᱾ ᱱᱚᱜᱼᱚᱭ ᱮᱠᱮᱵᱟᱨᱮ ᱥᱟᱹᱛ ᱱᱟ ᱦᱟᱸᱜ, ᱮᱠᱮᱵᱟᱨᱮ ᱦᱟᱱᱮ ᱞᱮᱯᱷᱮ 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 ᱤᱭᱟᱹᱜ ᱠᱟᱱᱟ᱾ ᱟᱹᱰᱤ ᱥᱤᱵᱤᱞ ᱜᱮ ᱧᱮᱞ ᱱᱟ ᱛᱷᱚᱨ᱾ ᱚ ᱦᱚᱸ, ᱦᱤᱲᱤᱧ ᱢᱟᱧ ᱦᱤᱲᱤᱧ ᱠᱟᱫ ᱛᱟᱦᱮᱸ ᱮᱠᱮᱵᱟᱨᱮ ᱡᱚᱢ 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 ᱛᱮᱜᱮ᱾ ᱱᱤᱛᱚᱜ ᱢᱩᱪᱟᱹᱫ ᱢᱩᱪᱟᱹᱫ ᱨᱮ ᱦᱟᱱᱮ, ᱟᱫᱚ ᱤᱧ ᱫᱚ ᱮᱠᱮᱵᱟᱨᱮ ᱚᱱᱟ ᱠᱟᱭᱨᱟ ᱥᱟᱠᱟᱢ ᱨᱮᱧ ᱵᱷᱤᱲᱟᱹᱣ ᱠᱟᱱᱟ, ᱪᱮᱫᱟᱜ ᱪᱚᱝ ᱱᱚᱝᱠᱟ ᱫᱚ ᱟᱹᱰᱤ ᱢᱚᱡᱽ ᱠᱟᱱ ᱜᱮᱭᱟ ᱛᱷᱚᱨ, ᱚᱱᱟᱛᱮᱧ ᱵᱷᱤᱲᱟᱹᱣ ᱠᱟᱱᱟ ᱠᱟᱭᱨᱟ ᱥᱟᱠᱟᱢ ᱨᱮᱜᱮ᱾ ᱟᱨ ᱱᱤᱛᱚᱜ ᱫᱚ ᱫᱟᱠᱟ ᱡᱚᱢ ᱵᱷᱟᱜᱟᱣ ᱠᱟᱛᱮ ᱱᱤᱛᱚᱜ ᱞᱚᱞᱚ ᱞᱚᱞᱚ ᱪᱟᱧ ᱧᱩ ᱠᱮᱫᱟ, ᱪᱟ ᱦᱚᱸᱧ ᱧᱩ ᱪᱟᱵᱟ ᱠᱮᱫᱟ᱾ ᱟᱫᱚ ᱱᱤᱛᱚᱜ ᱫᱚ ᱚᱲᱟᱜ ᱛᱮ ᱪᱟᱞᱟᱜ ᱦᱩᱭᱩᱜᱼᱟ, ᱪᱮᱫᱟᱜ ᱪᱚᱝ ᱱᱤᱛᱚᱜ ᱟᱨ ᱠᱷᱟᱡ ᱵᱷᱤᱰᱤᱭᱳ ᱟᱹᱰᱤ ᱡᱤᱞᱤᱧᱚᱜᱼᱟ, ᱟᱹᱰᱤ ᱛᱟᱹᱯᱤᱥ ᱜᱤᱧ ᱟᱹᱭᱠᱟᱹᱣ ᱠᱮᱫᱟ, ᱟᱹᱰᱤ ᱛᱟᱹᱯᱤᱥ ᱜᱤᱧ ᱡᱚᱢ ᱠᱮᱫᱟ᱾ ᱟᱨ ᱪᱮᱫ ᱱᱤᱛᱚᱜ ᱫᱚ ᱛᱚᱵᱮ ᱵᱷᱤᱰᱤᱭᱳ ᱱᱚᱰᱮ ᱜᱤᱧ ᱫᱚᱦᱚᱭᱟ᱾ ᱢᱟ ᱛᱚᱵᱮ ᱡᱚᱛᱚ ᱠᱚ ᱡᱚᱦᱟᱨ᱾